ᱡᱚᱛᱚ ᱠᱚᱜᱮ ᱡᱚᱦᱟᱨ᱾ ᱤᱧ ᱛᱮᱦᱮᱧ ᱢᱩᱱᱜᱟᱹ ᱥᱩᱴᱤ ᱟᱨ ᱦᱟᱹᱠᱩᱧ ᱩᱛᱩᱭᱮᱫ ᱠᱚᱣᱟ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱦᱟᱹᱠᱩ ᱩᱛᱩ ᱵᱟᱠᱷᱨᱟ ᱱᱚᱜᱼᱚᱭ ᱛᱚᱨᱟᱧ ᱢᱚᱥᱞᱟᱧ ᱤᱫᱤ ᱟᱠᱟᱫᱼᱟ᱾ ᱢᱚᱥᱞᱟ ᱱᱚᱣᱟ ᱦᱩᱭᱩᱜ ᱠᱟᱱᱟ ᱯᱮᱸᱭᱟᱡᱽ ᱨᱤᱫ ᱠᱟᱱᱟ, ᱱᱚᱣᱟ ᱫᱚ ᱦᱩᱭᱩᱜ ᱠᱟᱱᱟ ᱨᱟᱹᱥᱩᱱ ᱨᱤᱫ ᱠᱟᱱᱟ, ᱱᱚᱣᱟ ᱫᱚ ᱚᱫᱟ, ᱱᱚᱣᱟ ᱡᱤᱨᱟ, ᱱᱚᱣᱟ ᱠᱚᱢ ᱫᱷᱟᱨᱟ ᱛᱩᱲᱤ ᱨᱤᱫ᱾ ᱱᱤᱛᱚᱜ ᱦᱟᱹᱠᱩᱧ ᱱᱚᱜᱼᱚᱭ ᱛᱚᱨᱟᱧ ᱤᱫᱤ ᱟᱠᱟᱫ ᱠᱚᱣᱟ᱾ ᱟᱨ ᱱᱚᱜᱼᱚᱭ ᱛᱚᱨᱟ ᱫᱷᱚᱱᱤᱭᱟᱹ ᱥᱟᱠᱟᱢᱤᱧ ᱤᱫᱤ ᱟᱠᱟᱫᱼᱟ ᱠᱚᱢ ᱫᱷᱟᱨᱟ᱾ ᱱᱚᱣᱟ ᱫᱚ ᱯᱮᱸᱭᱟᱡᱽ ᱱᱚᱝᱠᱟ ᱡᱤᱞᱤᱧ ᱡᱤᱞᱤᱧ ᱜᱮᱫ ᱠᱟᱛᱮᱧ ᱫᱚᱦᱚ ᱟᱠᱟᱫᱼᱟ᱾ ᱟᱨ ᱱᱚᱣᱟ ᱫᱚ ᱞᱮᱢᱵᱩ ᱠᱟᱱᱟ, ᱟᱫᱷᱟ ᱞᱮᱢᱵᱩ᱾ ᱱᱚᱣᱟ ᱫᱚ ᱵᱟᱨᱭᱟ ᱵᱮᱨᱮᱞ ᱢᱟᱹᱨᱤᱪ ᱱᱚᱣᱟ ᱛᱟᱞᱟᱛᱮ ᱜᱮᱫ ᱠᱟᱛᱮᱧ ᱫᱚᱦᱚ ᱟᱠᱟᱫᱼᱟ᱾ ᱟᱨ ᱱᱚᱜᱼᱚᱭ ᱛᱚ ᱢᱤᱫᱴᱤᱡ ᱵᱤᱞᱟᱹᱛᱤ ᱟᱹᱨᱩᱵ ᱯᱷᱟᱨᱪᱟ ᱠᱟᱛᱮᱧ ᱫᱚᱦᱚ ᱟᱠᱟᱫᱼᱟ᱾ ᱟᱨ ᱢᱤᱫᱴᱤᱡ ᱟᱹᱲᱩ ᱱᱚᱣᱟ ᱜᱮᱫ ᱠᱟᱛᱮᱧ ᱫᱚᱦᱚ ᱟᱠᱟᱫᱼᱟ ᱱᱚᱜᱼᱚ ᱱᱚᱝᱠᱟ᱾ ᱟᱨ ᱱᱚᱣᱟ ᱫᱚ ᱥᱩᱴᱤᱧ ᱫᱚᱦᱚ ᱟᱠᱟᱫᱼᱟ, ᱱᱚᱝᱠᱟ ᱡᱤᱞᱤᱧ ᱠᱟᱛᱮᱧ ᱜᱮᱫ ᱟᱠᱟᱫᱼᱟ᱾ ᱟᱨ ᱢᱚᱥᱞᱟ ᱱᱚᱜᱼᱚᱭ ᱛᱚᱨᱟ ᱦᱩᱭᱩᱜ ᱠᱟᱱᱟ ᱯᱷᱤᱥ ᱢᱚᱥᱞᱟ, ᱱᱚᱣᱟ ᱫᱚ ᱦᱟᱹᱠᱩ ᱩᱛᱩ ᱠᱚᱨᱮ ᱠᱚ ᱯᱚᱠᱟᱣ ᱟᱠᱚ᱾ ᱱᱚᱣᱟ ᱫᱚ ᱦᱩᱭᱩᱜ ᱠᱟᱱᱟ ᱛᱮᱡᱽ ᱯᱚᱛᱨᱚ᱾ ᱟᱨ ᱱᱚᱣᱟ ᱫᱚ ᱦᱩᱭᱩᱜ ᱠᱟᱱᱟ ᱜᱚᱨᱚᱢ ᱢᱚᱥᱞᱟ ᱠᱚᱢ ᱫᱷᱟᱨᱟᱧ ᱤᱫᱤ ᱟᱠᱟᱫᱼᱟ᱾ ᱱᱚᱣᱟ ᱫᱚ ᱦᱩᱭᱩᱜ ᱠᱟᱱᱟ ᱨᱚᱦᱚᱲ ᱢᱟᱹᱨᱤᱪ ᱜᱩᱸᱰᱟᱹ᱾ ᱟᱨ ᱠᱚᱢ ᱫᱷᱟᱨᱟ ᱵᱩᱞᱩᱝ ᱱᱚᱜᱼᱚᱭ ᱛᱚ ᱫᱚᱨᱠᱟᱨᱟ᱾ ᱱᱤᱛᱚᱜ ᱡᱚᱛᱚ ᱠᱷᱚᱱ ᱮᱦᱚᱵ ᱨᱮ ᱱᱚᱣᱟ ᱦᱟᱹᱠᱩ ᱵᱚᱱ ᱢᱮᱨᱤᱱᱮᱴ ᱠᱚᱣᱟ ᱵᱚᱱ, ᱚᱱᱟ ᱠᱷᱟᱹᱛᱤᱨ ᱱᱚᱣᱟ ᱠᱚᱢ ᱫᱷᱟᱨᱟ ᱥᱟᱥᱟᱝ ᱤᱧ ᱮᱢᱮᱜᱼᱟ᱾ ᱟᱨ ᱱᱚᱣᱟ ᱵᱩᱞᱩᱝ ᱤᱧ ᱮᱢ ᱧᱚᱜᱮᱜᱼᱟ ᱠᱚᱢ ᱫᱷᱟᱨᱟ᱾ ᱵᱩᱞᱩᱝ ᱱᱚᱰᱮ ᱠᱚᱢ ᱤᱧ ᱮᱢᱟ, ᱡᱮᱦᱮᱛᱩ ᱩᱛᱩ ᱡᱚᱠᱷᱚᱱ ᱚᱱᱟ ᱵᱩᱞᱩᱝ ᱱᱟᱦᱟᱜ ᱵᱚᱱ ᱮᱢᱟ ᱵᱚᱱ᱾ ᱱᱤᱛᱚᱜ ᱵᱮᱥ ᱫᱷᱟᱨᱟ ᱵᱚᱱ ᱢᱮᱥᱟ ᱠᱚᱣᱟ ᱵᱚᱱ᱾ ᱱᱤᱛᱚᱜ ᱫᱚ ᱤᱧ ᱞᱮᱢᱵᱩ ᱠᱚᱢ ᱫᱷᱟᱨᱟ ᱱᱚᱝᱠᱟᱧ ᱨᱚᱰᱚᱡ ᱟᱠᱚ ᱠᱟᱱᱟ, ᱮᱱᱠᱷᱟᱱ ᱫᱚ ᱥᱤᱬᱤᱡ ᱜᱮ ᱵᱟᱠᱚ ᱥᱚ ᱟᱠᱚ᱾ ᱱᱤᱛᱚᱜ ᱱᱚᱣᱟ 10-15 ᱢᱤᱱᱤᱴ ᱵᱟᱠᱷᱨᱟ ᱢᱮᱨᱤᱱᱮᱴ ᱵᱟᱠᱷᱨᱟᱧ ᱫᱚᱦᱚ ᱠᱚᱣᱟ᱾ ᱱᱚᱜᱼᱚᱭ ᱛᱚᱨᱟ ᱧᱮᱞ ᱯᱮ, 15 ᱢᱤᱱᱤᱴ ᱯᱚᱨᱮ ᱱᱤᱛᱚᱜ ᱜᱮᱥ ᱨᱮ ᱯᱮᱱ ᱤᱧ ᱪᱚᱸᱫᱟᱭᱮᱜᱼᱟ᱾ ᱯᱮᱱ ᱢᱟ ᱞᱚᱞᱚᱭᱮᱱᱟ, ᱱᱤᱛᱚᱜ ᱛᱩᱲᱤ ᱥᱩᱱᱩᱢᱤᱧ ᱮᱢᱮᱜᱼᱟ᱾ ᱛᱩᱲᱤ ᱥᱩᱱᱩᱢ ᱨᱮᱵᱚᱱ ᱯᱷᱨᱟᱭ ᱠᱚᱣᱟ ᱵᱚᱱ, ᱮᱱᱠᱷᱟᱱ ᱫᱚ ᱟᱹᱰᱤ ᱵᱮᱥ ᱠᱚ ᱥᱤᱵᱤᱞᱟᱠᱚ᱾ ᱱᱚᱜᱼᱚᱭ ᱛᱚᱨᱟ ᱧᱮᱞ ᱯᱮ, ᱥᱩᱱᱩᱢ ᱢᱟ ᱞᱚᱞᱚᱭᱮᱱᱟ, ᱱᱤᱛᱚᱜ ᱦᱟᱹᱠᱩᱧ ᱮᱢᱮᱫ ᱠᱚᱣᱟ ᱢᱤᱫᱴᱤᱡ ᱢᱤᱫᱴᱤᱡ ᱠᱟᱛᱮ᱾ 5 ᱢᱤᱱᱤᱴ ᱯᱚᱨᱮ ᱱᱤᱛᱚᱜ ᱠᱟᱹᱴᱤᱡ ᱵᱚᱱ ᱩᱞᱴᱟᱹᱣ ᱧᱚᱜ ᱠᱚᱣᱟ ᱵᱚᱱ, ᱧᱮᱞᱟᱵᱚᱱ ᱟᱵᱟᱨ ᱪᱮᱫ ᱞᱮᱠᱟ ᱟᱠᱟᱱᱟ᱾ ᱱᱚᱜᱼᱚᱭ ᱛᱚᱨᱟ ᱧᱮᱞ ᱯᱮ, ᱢᱤᱫ ᱯᱟᱥᱴᱟ ᱱᱟᱥᱮ ᱫᱷᱟᱨᱟ ᱟᱨᱟᱜ ᱟᱠᱟᱱᱟ᱾ ᱱᱤᱛᱚᱜ ᱱᱚᱝᱠᱟ ᱜᱮ ᱟᱨ ᱢᱤᱫ ᱯᱟᱥᱴᱟ ᱵᱚᱱ ᱤᱥᱤᱱᱟᱵᱚᱱ᱾ ᱱᱚᱜᱼᱚᱭ ᱛᱚᱨᱟ ᱧᱮᱞ ᱯᱮ, 7 ᱢᱤᱱᱤᱴ ᱯᱚᱨᱮ ᱱᱚᱜᱼᱚᱭ ᱛᱚᱨᱟ ᱧᱮᱞ ᱯᱮ, ᱟᱨᱟᱜ ᱜᱮ ᱧᱮᱞᱚᱜ ᱠᱟᱱᱟ᱾ ᱱᱚᱜᱼᱚᱭ ᱛᱚᱨᱟ ᱟᱹᱰᱤ ᱵᱮᱥ ᱛᱮ ᱯᱷᱨᱟᱭ ᱟᱠᱟᱱᱟ᱾ ᱱᱤᱛᱚᱜ ᱟᱨ ᱢᱤᱫ ᱯᱟᱥᱴᱟ ᱵᱚᱱ ᱱᱚᱝᱠᱟ ᱵᱚᱱ ᱟᱨᱟᱜ ᱵᱚᱱ ᱯᱷᱨᱟᱭ ᱟᱵᱚᱱ᱾ ᱱᱚᱜᱼᱚᱭ ᱛᱚᱨᱟ ᱧᱮᱞ ᱯᱮ, ᱵᱟᱱᱟᱨ ᱯᱟᱥᱴᱟ ᱟᱹᱰᱤ ᱪᱮᱦᱨᱟ ᱟᱨᱟᱜ ᱟᱠᱟᱱᱟ᱾ ᱱᱤᱛᱚᱜ ᱱᱚᱝᱠᱟᱧ ᱟᱬᱜᱚᱭᱮᱫ ᱠᱚᱣᱟ᱾ ᱱᱤᱛᱚᱜ ᱚᱱᱟ ᱥᱩᱱᱩᱢ ᱨᱮᱜᱮ ᱱᱚᱣᱟ ᱟᱹᱲᱩ ᱡᱟᱦᱟᱸ ᱜᱮᱫ ᱠᱟᱛᱮ ᱵᱚᱱ ᱫᱚᱦᱚ ᱞᱮᱫ ᱛᱟᱦᱮᱸ ᱫᱚᱵᱚᱱ, ᱚᱱᱟᱧ ᱮᱢᱮᱜᱼᱟ, ᱚᱱᱟ ᱵᱚᱱ ᱯᱷᱨᱟᱭ ᱧᱚᱜᱟᱵᱚᱱ᱾ ᱟᱨ ᱚᱱᱟ ᱥᱟᱞᱟᱜ ᱱᱚᱣᱟ ᱥᱩᱴᱤ ᱡᱟᱦᱟᱸ ᱜᱮᱫ ᱠᱟᱛᱮᱧ ᱫᱚᱦᱚ ᱞᱮᱫ ᱛᱟᱦᱮᱸ ᱫᱚ, ᱚᱱᱟ ᱦᱚᱸᱧ ᱮᱢᱮᱜᱼᱟ᱾ ᱢᱤᱫ ᱫᱷᱟᱣ ᱛᱮᱵᱚᱱ ᱯᱷᱨᱟᱭᱟᱵᱚᱱ᱾ ᱱᱚᱣᱟ ᱤᱱᱠᱟᱹ ᱫᱚ ᱵᱮᱨᱮᱞ ᱫᱷᱟᱨᱟ ᱵᱟᱭ ᱵᱩᱡᱷᱟᱹᱜᱼᱟ ᱩᱛᱩ ᱡᱚᱠᱷᱟ᱾ ᱱᱚᱣᱟ ᱦᱚᱸ ᱱᱤᱛᱚᱜ 6-7 ᱢᱤᱱᱤᱴ ᱜᱟᱱ ᱵᱚᱱ ᱯᱷᱨᱟᱭᱟᱵᱚᱱ᱾ ᱱᱚᱣᱟ ᱛᱚᱨᱟ ᱧᱮᱞ ᱯᱮ, ᱟᱹᱲᱩ ᱟᱨᱟᱜ ᱮᱱᱟ ᱟᱨ ᱥᱩᱴᱤ ᱦᱚᱸ ᱵᱮᱥ ᱫᱷᱟᱨᱟ ᱯᱷᱨᱟᱭ ᱮᱱᱟ᱾ ᱱᱤᱛᱚᱜ ᱚᱱᱟᱧ ᱨᱚᱞᱮᱜᱼᱟ᱾ ᱱᱤᱛᱚᱜ ᱩᱛᱩ ᱵᱮᱱᱟᱣ ᱟᱠᱟᱱ᱾ ᱱᱚᱜᱼᱚᱭ ᱛᱚᱨᱟᱧ ᱠᱚᱨᱚᱧ ᱪᱚᱸᱫᱟ ᱟᱠᱟᱫ᱾ ᱠᱚᱨᱚᱭ ᱢᱟ ᱞᱚᱞᱚᱭᱮᱱᱟ᱾ ᱱᱤᱛᱚᱜ ᱫᱚ ᱤᱧ ᱛᱩᱲᱤ ᱥᱩᱱᱩᱢᱤᱧ ᱮᱢᱮᱜᱼᱟ ᱠᱚᱢ ᱫᱷᱟᱨᱟ᱾ ᱱᱚᱜᱼᱚᱭ ᱛᱚᱨᱟ ᱧᱮᱞ ᱯᱮ, ᱥᱩᱱᱩᱢ ᱢᱟ ᱞᱚᱞᱚᱭᱮᱱᱟ᱾ ᱱᱤᱛᱚᱜ ᱛᱮᱡᱽ ᱯᱚᱛᱨᱚᱧ ᱮᱢᱮᱜᱼᱟ᱾ ᱟᱨ ᱱᱚᱜᱼᱚᱭ ᱛᱚᱨᱟ ᱢᱟᱹᱨᱤᱪ ᱤᱧ ᱮᱢᱮᱜᱼᱟ, ᱱᱟᱦᱟᱜ ᱡᱟᱦᱟᱸ ᱜᱮᱫ ᱠᱟᱛᱮᱧ ᱫᱚᱦᱚ ᱞᱮᱫ ᱛᱟᱦᱮᱸ ᱫᱚᱧ᱾ ᱟᱨ ᱱᱚᱣᱟ ᱜᱮᱫ ᱠᱟᱛᱮ ᱯᱮᱸᱭᱟᱡᱽ ᱡᱟᱦᱟᱸᱧ ᱫᱚᱦᱚ ᱞᱮᱫ ᱛᱟᱦᱮᱸ ᱫᱚ, ᱚᱱᱟᱧ ᱮᱢᱮᱜᱼᱟ᱾ ᱱᱤᱛᱚᱜ ᱵᱮᱥ ᱫᱷᱟᱨᱟ ᱵᱚᱱ ᱜᱷᱟᱱᱴᱟᱭᱟᱵᱚᱱ, ᱱᱚᱣᱟ ᱯᱮᱸᱭᱟᱡᱽ ᱟᱨᱟᱜᱚᱜ ᱦᱟᱹᱨᱤᱡ᱾ ᱱᱚᱜᱼᱚᱭ ᱛᱚᱨᱟ ᱧᱮᱞ ᱯᱮ, ᱯᱮᱸᱭᱟᱡᱽ ᱢᱟ ᱟᱨᱟᱜ ᱮᱱᱟ᱾ ᱱᱤᱛᱚᱜ ᱯᱮᱸᱭᱟᱡᱽ ᱯᱮᱥᱴ ᱤᱧ ᱮᱢᱮᱜᱼᱟ᱾ ᱮᱢ ᱠᱟᱛᱮ ᱱᱚᱣᱟ ᱵᱚᱱ ᱜᱷᱟᱱᱴᱟ ᱧᱚᱜᱟᱵᱚᱱ᱾ ᱱᱤᱛᱚᱜ ᱫᱚ ᱨᱟᱹᱥᱩᱱ ᱯᱮᱥᱴ ᱤᱧ ᱮᱢᱮᱜᱼᱟ, ᱟᱫᱟ ᱯᱮᱥᱴ, ᱟᱨᱤᱧ ᱮᱢᱮᱜᱼᱟ ᱱᱚᱣᱟ ᱡᱤᱨᱟ ᱯᱮᱥᱴ᱾ ᱱᱤᱛᱚᱜ ᱚᱱᱟ ᱵᱮᱥ ᱫᱷᱟᱨᱟ ᱵᱚᱱ ᱜᱷᱟᱱᱴᱟ ᱧᱚᱜᱟᱵᱚᱱ᱾ ᱱᱚᱜᱼᱚᱭ ᱛᱚᱨᱟ ᱧᱮᱞ ᱯᱮ, ᱱᱤᱛᱚᱜ ᱤᱧ ᱛᱩᱲᱤᱧ ᱮᱢᱮᱜᱼᱟ, ᱛᱩᱲᱤ ᱯᱮᱥᱴ᱾ ᱱᱤᱛᱚᱜ ᱵᱚᱱ ᱜᱷᱟᱱᱴᱟᱭᱟᱵᱚᱱ, ᱤᱱᱠᱟᱹ ᱫᱚ ᱱᱚᱣᱟ ᱟᱵᱚᱣᱟᱜ ᱨᱟᱥᱮ ᱠᱟᱹᱴᱤᱡ ᱵᱚᱦᱚᱲᱮ ᱛᱟᱦᱮᱱᱟ᱾ ᱱᱤᱛᱚᱜ ᱫᱚ ᱤᱧ ᱥᱟᱥᱟᱝ ᱤᱧ ᱮᱢᱮᱜᱼᱟ, ᱟᱨᱤᱧ ᱮᱢᱮᱜᱼᱟ ᱯᱷᱤᱥ ᱢᱚᱥᱞᱟ ᱟᱨ ᱜᱚᱨᱚᱢ ᱢᱚᱥᱞᱟ ᱢᱮᱥᱟ ᱠᱟᱛᱮᱧ ᱮᱢᱮᱜᱼᱟ᱾ ᱟᱨ ᱢᱟᱹᱨᱤᱪ ᱜᱩᱸᱰᱟᱹᱧ ᱮᱢᱮᱜᱼᱟ᱾ ᱢᱟᱹᱨᱤᱪ ᱜᱩᱸᱰᱟᱹ ᱟᱯᱮ ᱥᱤᱵᱤᱞ ᱦᱤᱥᱟᱹᱵ ᱨᱮᱱᱟᱜ ᱮᱢ ᱯᱮ, ᱡᱩᱫᱤ ᱦᱟᱲᱦᱟᱫ ᱵᱤᱥᱛᱤ ᱡᱚᱢ ᱥᱟᱱᱟᱭᱮᱫ ᱯᱮᱭᱟ ᱛᱚ ᱵᱤᱥᱛᱤ ᱫᱷᱟᱨᱟ ᱨᱮᱱᱟᱜ ᱮᱢ ᱯᱮ᱾ ᱱᱤᱛᱚᱜ ᱵᱮᱥ ᱫᱷᱟᱨᱟ ᱵᱚᱱ ᱜᱷᱟᱱᱴᱟ ᱢᱮᱥᱟᱭᱟᱵᱚᱱ᱾ ᱱᱤᱛᱚᱜ ᱫᱚ ᱤᱧ ᱠᱚᱢ ᱫᱷᱟᱨᱟ ᱫᱟᱜ ᱤᱧ ᱮᱢᱟ, ᱮᱱᱠᱷᱟᱱ ᱫᱚ ᱟᱹᱰᱤ ᱵᱮᱥᱛᱮ ᱱᱚᱣᱟ ᱢᱚᱥᱞᱟ ᱛᱟᱵᱚᱱ ᱠᱚᱥᱟᱜᱼᱟ᱾ ᱢᱚᱥᱞᱟ ᱡᱟᱦᱟᱸ ᱛᱤᱱᱟᱹᱜ ᱵᱮᱥ ᱫᱷᱟᱨᱟ ᱵᱚᱱ ᱠᱚᱥᱟᱭᱟᱵᱚᱱ, ᱩᱱᱟᱹᱜ ᱵᱮᱥ ᱛᱟᱵᱚᱱ ᱩᱛᱩ ᱛᱟᱵᱚᱱ ᱥᱤᱵᱤᱞᱟ᱾ ᱱᱤᱛᱚᱜ ᱱᱚᱣᱟ 5 ᱢᱤᱱᱤᱴ ᱵᱟᱠᱷᱨᱟ ᱮᱥᱮᱫ ᱠᱟᱛᱮ ᱵᱚᱱ ᱤᱥᱤᱱᱟᱵᱚᱱ᱾ ᱱᱚᱣᱟ ᱛᱟᱭᱚᱢ ᱧᱮᱞ ᱯᱮ, 5 ᱢᱤᱱᱤᱴ ᱯᱚᱨᱮ ᱢᱚᱥᱞᱟ ᱛᱟᱵᱚᱱ ᱟᱹᱰᱤ ᱵᱮᱥ ᱛᱮ ᱤᱥᱤᱱ ᱟᱠᱟᱱᱟ᱾ ᱠᱟᱹᱴᱤᱡ ᱵᱚᱱ ᱜᱷᱟᱱᱴᱟ ᱧᱚᱜᱟᱵᱚᱱ ᱱᱚᱝᱠᱟ᱾ ᱱᱤᱛᱚᱜ ᱫᱚ ᱤᱧ ᱜᱮᱫ ᱠᱟᱛᱮᱧ ᱫᱚᱦᱚ ᱞᱮᱫᱟ ᱵᱤᱞᱟᱹᱛᱤ ᱱᱚᱝᱠᱟ, ᱤᱧ ᱱᱚᱛᱮᱧ ᱮᱢᱮᱜᱼᱟ᱾ ᱱᱤᱛᱚᱜ ᱵᱤᱞᱟᱹᱛᱤ ᱤᱥᱤᱱ ᱵᱟᱠᱷᱨᱟ ᱱᱚᱣᱟ 5 ᱢᱤᱱᱤᱴ ᱵᱟᱠᱷᱨᱟ ᱮᱥᱮᱫᱟᱵᱚᱱ᱾ ᱱᱚᱣᱟ ᱛᱚᱨᱟ ᱧᱮᱞ ᱯᱮ, 5 ᱢᱤᱱᱤᱴ ᱯᱚᱨᱮ ᱵᱤᱞᱟᱹᱛᱤ ᱦᱚᱸ ᱤᱥᱤᱱ ᱟᱠᱟᱱᱟ, ᱢᱚᱥᱞᱟ ᱦᱚᱸ ᱟᱹᱰᱤ ᱵᱮᱥᱛᱮ ᱤᱥᱤᱱ ᱟᱠᱟᱱᱟ᱾ ᱱᱤᱛᱚᱜ ᱠᱟᱹᱴᱤᱡ ᱵᱚᱱ ᱜᱷᱟᱱᱴᱟ ᱧᱚᱜᱟᱵᱚᱱ᱾ ᱱᱤᱛᱚᱜ ᱫᱚᱧ ᱦᱟᱹᱠᱩᱧ ᱮᱢᱮᱫ ᱠᱚᱣᱟ, ᱡᱟᱦᱟᱸ ᱟᱵᱚ ᱯᱷᱨᱟᱭ ᱠᱟᱛᱮ ᱵᱚᱱ ᱫᱚᱦᱚ ᱞᱮᱫ ᱛᱟᱦᱮᱸ ᱫᱚᱵᱚᱱ᱾ ᱱᱚᱣᱟ ᱫᱚ ᱧᱮᱞ ᱯᱮ, ᱡᱚᱛᱚ ᱦᱟᱹᱠᱩ ᱢᱟᱧ ᱮᱢ ᱠᱮᱫ ᱠᱚᱣᱟ᱾ ᱱᱤᱛᱚᱜ ᱚᱱᱟ ᱥᱟᱞᱟᱜ ᱡᱟᱦᱟᱸ ᱯᱷᱨᱟᱭ ᱠᱟᱛᱮ ᱵᱚᱱ ᱫᱚᱦᱚ ᱞᱮᱫ ᱛᱟᱵᱚᱱ ᱥᱩᱴᱤ ᱟᱨ ᱟᱹᱲᱩ, ᱚᱱᱟ ᱦᱚᱸᱧ ᱮᱢᱮᱜᱼᱟ᱾ ᱟᱨ ᱱᱤᱛᱚᱜ ᱵᱚᱱ ᱜᱷᱟᱱᱴᱟ ᱠᱚᱣᱟ ᱵᱚᱱ᱾ ᱜᱷᱟᱱᱴᱟ ᱡᱚᱠᱷᱟᱱ ᱠᱟᱹᱴᱤᱡ ᱵᱮᱥ ᱫᱷᱟᱨᱟ, ᱪᱮᱫ ᱦᱟᱹᱠᱩ ᱵᱟᱝᱠᱷᱟᱱ ᱫᱚ ᱠᱚ ᱜᱮᱡᱮᱨᱚᱜᱼᱟ ᱠᱚ, ᱚᱱᱟ ᱠᱷᱟᱹᱛᱤᱨ ᱵᱮᱥ ᱫᱷᱟᱨᱟ ᱱᱟᱜ ᱜᱷᱟᱱᱴᱟ ᱠᱚᱯᱮ᱾ ᱱᱤᱛᱚᱜ ᱤᱧ ᱱᱚᱰᱮ ᱵᱩᱞᱩᱝ ᱤᱧ ᱮᱢᱮᱜᱼᱟ᱾ ᱵᱩᱞᱩᱝ ᱟᱯᱮ ᱥᱤᱵᱤᱞ ᱦᱤᱥᱟᱹᱵ ᱱᱟᱜ ᱮᱢ ᱯᱮ᱾ ᱱᱤᱛᱚᱜ ᱵᱚᱱ ᱜᱷᱟᱱᱴᱟ ᱧᱚᱜ ᱠᱚᱣᱟ ᱵᱚᱱ᱾ ᱱᱤᱛᱚᱜ ᱮᱥᱮᱫ ᱠᱟᱛᱮ 5 ᱢᱤᱱᱤᱴ ᱵᱟᱠᱷᱨᱟ ᱫᱚᱦᱚ ᱠᱚᱣᱟ ᱵᱚᱱ᱾ ᱱᱚᱣᱟ ᱛᱚᱨᱟ ᱧᱮᱞ ᱯᱮ, 5 ᱢᱤᱱᱤᱴ ᱯᱚᱨᱮ ᱢᱚᱥᱞᱟ ᱟᱨ ᱦᱟᱹᱠᱩ ᱟᱹᱰᱤ ᱵᱮᱥ ᱛᱮᱠᱚ ᱢᱮᱥᱟ ᱟᱠᱟᱱᱟ ᱠᱚ᱾ ᱱᱤᱛᱚᱜ ᱢᱚᱥᱞᱟ ᱯᱷᱞᱮᱵᱟᱨ ᱦᱟᱹᱠᱩ ᱵᱷᱤᱛᱨᱤ ᱨᱮᱠᱚ ᱥᱟᱢᱵᱟᱣ ᱟᱠᱟᱱᱟ ᱟᱹᱰᱤ ᱵᱮᱥ ᱛᱮ᱾ ᱱᱤᱛᱚᱜ ᱫᱚ ᱫᱟᱜ ᱤᱧ ᱮᱢᱟ᱾ ᱫᱟᱜ ᱟᱯᱮ ᱡᱟᱦᱟᱸ ᱛᱮ ᱨᱟᱥᱮ ᱫᱚᱦᱚ ᱥᱟᱱᱟᱭᱮᱫ ᱯᱮ, ᱚᱱᱟ ᱦᱤᱥᱟᱹᱵ ᱛᱮ ᱮᱢ ᱯᱮ᱾ ᱱᱚᱣᱟ ᱛᱟᱭᱚᱢ ᱧᱮᱞ ᱯᱮ, ᱱᱤᱱᱟᱹᱜ ᱫᱟᱜ ᱤᱧ ᱮᱢᱮᱜᱼᱟ᱾ ᱮᱱᱠᱷᱟᱱ ᱫᱚ ᱱᱚᱣᱟ ᱦᱮᱰᱮᱡᱚᱜ ᱛᱮ ᱱᱚᱣᱟ ᱥᱩᱴᱤ ᱦᱚᱸ ᱛᱟᱵᱚᱱ ᱤᱥᱤᱱᱚᱜᱼᱟ, ᱟᱹᱲᱩ ᱦᱚᱸ ᱡᱟᱦᱟᱸ ᱛᱤᱱᱟᱹᱜ ᱤᱥᱤᱱᱚᱜᱼᱟ, ᱡᱟᱦᱟᱸ ᱛᱤᱱᱟᱹᱜ ᱢᱮᱱᱟᱜᱼᱟ᱾ ᱱᱤᱛᱚᱜ 20 ᱢᱤᱱᱤᱴ ᱵᱟᱠᱷᱨᱟ ᱱᱚᱣᱟ ᱮᱥᱮᱫ ᱠᱟᱛᱮᱧ ᱤᱥᱤᱱᱟ, ᱤᱱᱠᱟᱹ ᱟᱹᱰᱤ ᱵᱮᱥ ᱛᱮᱠᱚ ᱤᱥᱤᱱᱚᱜᱼᱟ ᱠᱚ᱾ ᱟᱨ ᱱᱚᱣᱟ ᱫᱚ ᱟᱯᱮ ᱫᱟᱠᱟ ᱥᱟᱞᱟᱜ ᱯᱮ ᱡᱚᱢ ᱫᱟᱲᱮᱭᱟᱜᱼᱟ ᱯᱮ, ᱟᱹᱰᱤ ᱵᱮᱥ ᱠᱚ ᱵᱩᱡᱷᱟᱹᱜᱼᱟ ᱠᱚ᱾ ᱱᱚᱣᱟ ᱛᱚᱨᱟ ᱧᱮᱞ ᱯᱮ, 20 ᱢᱤᱱᱤᱴ ᱯᱚᱨᱮ ᱟᱹᱰᱤ ᱪᱮᱦᱨᱟ ᱤᱥᱤᱱ ᱟᱠᱟᱱᱟ, ᱨᱟᱥᱮ ᱦᱚᱸ ᱟᱹᱰᱤ ᱵᱮᱥ ᱧᱮᱞᱚᱜ ᱠᱟᱱᱟ᱾ ᱤᱧ ᱱᱤᱱᱟᱹᱜ ᱜᱮ ᱱᱟᱦᱟᱜ ᱤᱧ ᱫᱚᱦᱚᱭ ᱞᱟᱹᱜᱤᱫ ᱤᱧ ᱨᱟᱥᱮ᱾ ᱱᱤᱛᱚᱜ ᱪᱮᱛᱟᱱ ᱨᱮ ᱫᱷᱚᱱᱤᱭᱟᱹ ᱥᱟᱠᱟᱢ ᱤᱧ ᱮᱢᱮᱜᱼᱟ, ᱤᱱᱠᱟᱹ ᱫᱚ ᱟᱹᱰᱤ ᱵᱮᱥ ᱥᱚᱣᱟ ᱟᱨ ᱥᱤᱵᱤᱞ ᱦᱚᱸ ᱵᱩᱡᱷᱟᱹᱜᱼᱟ᱾ ᱱᱤᱛᱚᱜ ᱵᱚᱱ ᱜᱷᱟᱱᱴᱟ ᱧᱚᱜ ᱠᱚᱣᱟ ᱵᱚᱱ ᱟᱨ ᱜᱮᱥ ᱤᱧ ᱚᱯᱷᱮᱭᱟ᱾ ᱫᱮᱞᱟ ᱛᱮᱵᱚᱱ ᱧᱮᱞᱟ ᱯᱷᱳᱴᱳ ᱨᱮ ᱪᱮᱫ ᱞᱮᱠᱟ ᱧᱮᱞᱚᱜ ᱠᱟᱱᱟ᱾ ᱚᱱᱟ ᱩᱛᱩ ᱯᱮ ᱯᱚᱥᱚᱸᱫᱟᱜ ᱠᱷᱟᱱ ᱯᱮ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱵᱟᱠᱷᱨᱟ ᱟᱞᱚ ᱯᱮ ᱦᱤᱲᱤᱧᱟ ᱯᱮ᱾ ᱟᱨ ᱟᱯᱮ ᱤᱱᱥᱴᱟᱜᱨᱟᱢ ᱟᱨ ᱯᱷᱮᱥᱵᱩᱠ ᱨᱮᱦᱚᱸ ᱯᱮ ᱯᱷᱚᱞᱳ ᱫᱟᱲᱮᱭᱟᱹᱧᱟ ᱯᱮ᱾